ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱢᱮᱱᱟᱜᱼᱟ᱾ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱡᱟᱦᱟᱸ ᱫᱚ ᱢᱤᱫ ᱧᱩᱛᱩᱢ ᱛᱮ ᱵᱷᱟᱨᱚᱛ ᱫᱤᱥᱚᱢ ᱨᱮᱫᱚ ᱯᱟᱹᱨᱥᱤ ᱡᱤᱛᱠᱟᱹᱨᱤᱭᱟᱹ ᱢᱮᱱᱛᱮ ᱵᱚᱱ ᱩᱨᱩᱢᱮᱭᱟ, ᱚᱱᱟ ᱥᱟᱶᱛᱮ ᱥᱮᱸᱜᱮᱞ ᱢᱟᱹᱡᱷᱤ ᱥᱮ ᱥᱮᱸᱜᱮᱞ ᱯᱟᱨᱜᱟᱱᱟ ᱠᱚ ᱥᱮ ᱟᱹᱫᱤᱵᱟᱹᱥᱤ ᱥᱮᱸᱜᱮᱞ ᱤᱧᱟᱹᱜ ᱵᱷᱤᱰᱤᱭᱳ ᱨᱮᱫᱚ ᱵᱚᱱ ᱠᱟᱛᱷᱟᱜᱼᱟ, ᱡᱟᱦᱟᱸ ᱫᱚ ᱴᱨᱮᱱᱰ ᱚᱯᱷ ᱥᱟᱱᱛᱷᱟᱞ ᱢᱤᱫᱴᱮᱱ ᱢᱤᱫᱴᱤᱡ ᱤᱭᱩᱴᱩᱵᱽ ᱪᱮᱱᱮᱞ ᱢᱮᱱᱟᱜ ᱟᱠᱟᱫᱼᱟ, ᱡᱚᱛᱚ ᱦᱚᱲ ᱜᱮᱯᱮ ᱵᱟᱲᱟᱭ ᱜᱮᱭᱟ᱾ ᱛᱚ ᱩᱱᱤ ᱜᱚᱢᱠᱮ ᱴᱟᱜ ᱮ ᱞᱟᱹᱭ ᱦᱚᱪᱚᱭᱮᱫᱼᱟ ᱡᱮ ᱵᱟᱝᱟ, ᱪᱮᱫᱟᱜ, ᱪᱮᱫ ᱠᱷᱟᱹᱛᱤᱨ ᱡᱟᱦᱟᱸᱭ ᱫᱚ ᱯᱟᱹᱨᱥᱤ ᱡᱤᱛᱠᱟᱹᱨ ᱵᱚᱱ ᱢᱮᱛᱟᱭ ᱠᱟᱱᱟ ᱥᱟᱞᱠᱷᱟᱱ ᱢᱩᱨᱢᱩ, ᱩᱱᱤ ᱫᱚ ᱟᱵᱚ ᱥᱟᱱᱛᱟᱲ ᱥᱚᱢᱟᱡᱽ ᱨᱮᱱ ᱦᱚᱲ ᱧᱩ ᱢᱟᱹᱡᱷᱤ ᱥᱮ ᱵᱩᱞ ᱢᱟᱛᱟᱞ ᱢᱟᱹᱡᱷᱤ ᱢᱮᱱᱛᱮ ᱢᱮᱛᱟ ᱠᱚᱣᱟ᱾ ᱟᱫᱚ ᱩᱱᱤ ᱢᱤᱫᱴᱤᱡ ᱵᱷᱤᱰᱤᱭᱳ, ᱢᱤᱫᱴᱤᱡ ᱚᱱᱟ ᱵᱷᱤᱰᱤᱭᱳ ᱫᱟᱨᱟᱭ ᱛᱮ ᱞᱟᱹᱭ ᱦᱚᱪᱚ ᱟᱠᱟᱫᱼᱟᱭ, ᱥᱮ ᱚᱱᱟ ᱵᱷᱤᱰᱤᱭᱳᱭ ᱧᱮᱞ ᱠᱮᱫ ᱛᱮ ᱚᱱᱟ ᱡᱤᱱᱤᱥᱮ ᱞᱟᱹᱭ ᱠᱮᱜᱼᱟ ᱡᱮ ᱵᱟᱝᱟ, ᱥᱟᱞᱠᱷᱟᱱ ᱢᱩᱨᱢᱩ ᱫᱚ ᱱᱚᱜᱼᱚ ᱱᱟ ᱠᱚ ᱠᱷᱟᱹᱛᱤᱨ ᱜᱮ ᱟᱵᱚ ᱥᱟᱱᱛᱟᱲ ᱥᱚᱢᱟᱡᱽ ᱨᱮᱱ ᱦᱚᱲ ᱫᱚ ᱧᱩ ᱢᱟᱹᱡᱷᱤ ᱥᱮ ᱢᱟᱛᱟᱞ ᱢᱟᱹᱡᱷᱤ ᱢᱮᱱᱛᱮ ᱢᱮᱛᱟ ᱠᱚᱣᱟ, ᱥᱮ ᱥᱮᱸᱜᱮᱞ ᱚᱵᱷᱤᱡᱟᱱ ᱨᱮᱱ ᱦᱚᱲ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱩᱱᱠᱩ ᱫᱚ ᱱᱚᱝᱠᱟ ᱠᱚ ᱢᱮᱛᱟ ᱠᱚᱣᱟ᱾ ᱟᱫᱚ ᱱᱚᱣᱟ ᱵᱷᱤᱰᱤᱭᱳ ᱨᱮᱫᱚ ᱚᱱᱠᱟ ᱫᱚ ᱡᱟᱦᱟᱱᱟᱜ ᱠᱷᱟᱥ ᱵᱟᱹᱱᱩᱜ ᱠᱟᱜᱼᱟ᱾ ᱱᱚᱣᱟ ᱵᱷᱤᱰᱤᱭᱳ ᱨᱮᱫᱚ ᱢᱮᱱᱟᱜ ᱟᱠᱟᱫᱼᱟ, ᱡᱟᱦᱟᱸ ᱫᱚ ᱟᱵᱚ ᱥᱟᱱᱛᱟᱲ ᱥᱚᱢᱟᱡᱽ ᱨᱮᱱᱟᱜ ᱫᱚ ᱡᱟᱦᱟᱸ ᱞᱮᱠᱟ ᱯᱮ ᱵᱟᱰᱟᱭ ᱜᱮᱭᱟ ᱡᱮ ᱵᱟᱝᱟ, ᱵᱟᱯᱞᱟ ᱞᱮᱠᱚ ᱠᱷᱟᱱ ᱠᱚ ᱥᱮ ᱫᱷᱚᱨᱚᱢ ᱞᱚᱴᱟ ᱫᱟᱜ ᱫᱚᱦᱚ ᱠᱟᱛᱮᱱ ᱠᱩᱞᱦᱤ ᱢᱩᱪᱟᱹᱫ ᱨᱮᱠᱚ ᱨᱚᱲ ᱦᱚᱪᱚ ᱠᱚᱣᱟ ᱠᱩᱲᱤ ᱠᱚ, ᱡᱮ ᱵᱟᱝᱟ ᱠᱚ, ᱥᱮ ᱡᱚᱠᱷᱚᱱ ᱩᱱᱠᱤᱱᱟᱜ ᱡᱮ ᱥᱟᱠᱟᱢ ᱚᱲᱮᱡ ᱦᱩᱭᱩᱜᱼᱟ, ᱥᱟᱠᱟᱢ ᱚᱲᱮᱡ ᱧᱩᱛᱩᱢ ᱛᱮ ᱡᱟᱦᱟᱸ ᱞᱮᱠᱟ ᱫᱚ ᱫᱷᱚᱨᱚᱢ ᱞᱚᱴᱟ ᱫᱟᱜ ᱠᱚ ᱛᱷᱟᱹᱭᱟᱹ ᱦᱚᱪᱚ ᱠᱚᱣᱟ᱾ ᱟᱫᱚ ᱱᱚᱜᱼᱚ ᱱᱟ ᱠᱚᱜᱮ ᱥᱟᱞᱠᱷᱟᱱ ᱢᱩᱨᱢᱩ ᱫᱚᱭ ᱢᱮᱛᱟ ᱠᱚᱣᱟ ᱡᱮ ᱵᱟᱝᱟ, ᱧᱩ ᱢᱟᱛᱟᱞ ᱢᱟᱹᱡᱷᱤ ᱢᱮᱱᱛᱮ ᱫᱚ᱾ ᱟᱫᱚ ᱱᱩᱭ ᱜᱚᱢᱠᱮ ᱴᱟᱜ ᱦᱚᱸ ᱴᱷᱤᱠᱟᱹᱜ ᱠᱟᱱᱟ ᱡᱮ ᱵᱟᱝᱟ, ᱱᱚᱣᱟ ᱨᱮ ᱟᱡ ᱥᱚᱢᱚᱨᱛᱷᱚᱱ ᱫᱷᱟᱨᱟ ᱞᱮᱠᱟᱱ ᱠᱟᱛᱷᱟᱭ ᱞᱟᱹᱭᱮᱜᱼᱟ᱾ ᱪᱮᱫᱟᱜ ᱥᱮ ᱠᱟᱛᱷᱟ ᱨᱮᱫᱚ ᱱᱚᱣᱟᱭ ᱞᱟᱹᱭ ᱠᱮᱜᱼᱟ ᱡᱮ ᱵᱟᱝᱟ, ᱪᱮᱫᱟᱜ ᱮ ᱢᱮᱛᱟ ᱠᱚ ᱠᱟᱱᱟ, ᱛᱚ ᱱᱚᱣᱟ ᱵᱷᱤᱰᱤᱭᱳ ᱧᱮᱞ ᱞᱮᱱᱟ ᱴᱷᱤᱠᱟᱹᱜᱼᱟ᱾ ᱟᱫᱚ ᱱᱚᱣᱟ ᱵᱷᱤᱰᱤᱭᱳ ᱪᱮᱫ ᱠᱟᱱᱟ ᱢᱟᱲᱟᱝ ᱧᱮᱞ ᱞᱮᱯᱮ, ᱤᱱᱟᱹ ᱯᱚᱨᱮ ᱱᱟᱦᱟᱜ ᱵᱚᱱ ᱠᱟᱛᱷᱟᱜᱼᱟ ᱢᱟᱲᱟᱝ ᱥᱮᱱ᱾ ᱨᱮᱱ ᱠᱟᱨᱭᱚᱠᱚᱨᱛᱟ ᱠᱚ ᱥᱟᱶᱛᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱟᱵᱚ ᱥᱟᱱᱛᱟᱲ ᱥᱚᱢᱟᱡᱽ ᱨᱮᱱ ᱢᱟᱹᱡᱷᱤ ᱠᱚ ᱥᱮ ᱯᱟᱨᱜᱟᱱᱟ ᱠᱚ ᱪᱮᱫᱟᱜ ᱟᱨ ᱪᱮᱫ ᱠᱷᱟᱹᱛᱤᱨ ᱧᱩ ᱵᱩᱞ ᱢᱩᱨᱩᱠ ᱢᱟᱛᱟᱞ ᱢᱟᱹᱡᱷᱤ ᱥᱮ ᱯᱟᱨᱜᱟᱱᱟ ᱪᱮᱫᱟᱜ ᱮ ᱢᱮᱛᱟ ᱠᱚᱣᱟᱭ? ᱡᱟᱹᱱᱤᱡ ᱱᱚᱣᱟ ᱵᱷᱤᱰᱤᱭᱳᱥ ᱵᱚᱱ ᱧᱮᱞ ᱞᱮᱠᱷᱟᱱ ᱟᱭ ᱩᱢᱟᱹᱱ ᱥᱮ ᱟᱸᱜᱚᱪ ᱵᱚᱱ ᱧᱟᱢ ᱫᱟᱲᱮᱭᱟᱜᱼᱟ᱾ ᱱᱚᱣᱟ ᱵᱷᱤᱰᱤᱭᱳᱥ ᱨᱮ ᱥᱟᱭᱤᱰ ᱨᱮᱵᱚᱱ ᱧᱮᱞ ᱧᱟᱢ ᱫᱟᱲᱮᱭᱟᱜ ᱠᱟᱱᱟ ᱥᱚᱢᱟᱡᱽ ᱨᱮᱱᱟᱜ ᱥᱮ ᱥᱟᱶᱛᱟ ᱨᱮᱱᱟᱜ ᱥᱟᱠᱟᱢ ᱚᱲᱮᱡ ᱧᱩᱛᱩᱢ ᱛᱮ ᱡᱟᱦᱟᱸ ᱞᱮᱠᱟ ᱫᱷᱚᱨᱚᱢ ᱧᱩᱛᱩᱢ ᱞᱚᱴᱟ ᱫᱟᱜ ᱠᱚ ᱠᱚᱞᱥᱟ ᱢᱟᱸᱰᱟ ᱦᱚᱪᱚᱭᱮᱫ ᱠᱚᱣᱟ, ᱱᱩᱱᱟᱹᱜ ᱫᱤᱥᱚᱢ ᱦᱚᱲ ᱥᱟᱢᱟᱝ ᱨᱮ, ᱱᱤᱱᱟᱹᱜ ᱢᱟᱹᱡᱷᱤ ᱯᱟᱨᱜᱟᱱᱟ ᱠᱚ ᱥᱟᱢᱟᱝ ᱨᱮ᱾ ᱟᱨ ᱱᱚᱣᱟ ᱠᱚ ᱠᱷᱟᱹᱛᱤᱨ ᱜᱮ ᱡᱟᱹᱱᱤᱡ ᱛᱮᱦᱮᱧ ᱥᱟᱞᱠᱷᱟᱱ ᱢᱩᱨᱢᱩ ᱫᱚᱭ ᱢᱮᱢᱮᱱ ᱠᱟᱱᱟᱭ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱟᱨᱛᱟ ᱠᱚᱠᱚ ᱢᱮᱢᱮᱱ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ ᱠᱚᱠᱚ ᱢᱮᱢᱮᱱ ᱠᱟᱱᱟ ᱡᱮ ᱵᱟᱝᱢᱟ ᱱᱩᱠᱩ ᱥᱟᱱᱛᱟᱲ ᱥᱚᱢᱟᱡᱽ ᱨᱮᱱ ᱢᱟᱹᱡᱷᱤ ᱠᱚ ᱥᱮ ᱯᱟᱨᱜᱟᱱᱟ ᱠᱚᱫᱚ ᱢᱩᱨᱩᱠ ᱧᱩ ᱢᱟᱛᱟᱞ ᱢᱟᱹᱡᱷᱤ ᱠᱟᱱᱟ ᱠᱚ ᱥᱮ ᱠᱚ ᱯᱟᱨᱜᱟᱱᱟ ᱠᱟᱱᱟ᱾ ᱪᱚᱞᱚ ᱮᱱᱠᱷᱟᱱ ᱱᱚᱣᱟ ᱵᱷᱤᱰᱤᱭᱳᱥ ᱵᱚᱱ ᱧᱮᱞ ᱞᱮᱜᱮ, ᱮᱸᱰᱮᱠᱷᱟᱱ ᱜᱮ ᱡᱟᱹᱱᱤᱡ ᱟᱭ ᱩᱢᱟᱹᱱ ᱥᱮ ᱟᱸᱜᱚᱪ ᱵᱚᱱ ᱞᱟᱜᱟᱣ ᱫᱟᱲᱮᱭᱟᱜᱼᱟ ᱥᱮ ᱟᱱᱫᱟᱡᱽ ᱵᱚᱱ ᱞᱟᱜᱟᱣ ᱫᱟᱲᱮᱭᱟᱜᱼᱟ ᱡᱮ ᱪᱮᱫᱟᱜ ᱪᱮᱫ ᱠᱷᱟᱹᱛᱤᱨ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱪᱮᱫᱟᱜ ᱥᱟᱶᱛᱟ ᱨᱮᱱ ᱢᱟᱹᱡᱷᱤ ᱠᱚ, ᱥᱟᱶᱛᱟ ᱨᱮᱱ ᱯᱟᱨᱜᱟᱱᱟ ᱠᱚ ᱪᱮᱫᱟᱜ ᱵᱩᱞ ᱧᱩ ᱢᱟᱛᱟᱞ ᱢᱩᱨᱩᱠ ᱢᱟᱹᱡᱷᱤ ᱫᱚᱭ ᱢᱮᱛᱟ ᱠᱚ ᱠᱟᱱᱟ᱾ ᱪᱚᱞᱚ ᱮᱱᱠᱷᱟᱱ ᱱᱚᱣᱟ ᱵᱷᱤᱰᱤᱭᱳᱥ ᱠᱚᱵᱚᱱ ᱧᱮᱞ ᱞᱮᱜᱮ᱾ ᱛᱮᱦᱮᱧ ᱫᱚ ᱥᱟᱠᱚᱢ ᱛᱩᱫ ᱞᱮᱢ ᱱᱤᱛᱚᱜ᱾ ᱥᱟᱠᱚᱢ ᱛᱩᱫ ᱞᱮᱢ᱾ ᱵᱟᱹᱭ ᱵᱟᱹᱭ ᱛᱮ ᱵᱟᱠᱷᱟᱱ ᱵᱤᱱ ᱠᱟᱞᱮᱭᱟ᱾ ᱥᱟᱦᱟᱣ ᱥᱟᱦᱟᱣ ᱛᱮ ᱛᱩᱫᱟᱹᱜ ᱢᱮ᱾ ᱟᱢᱟᱜ ᱫᱚ ᱥᱟᱠᱚᱢ ᱜᱮ᱾ ᱦᱳᱭ, ᱟᱢᱟᱜ ᱫᱚ ᱟᱢᱟᱜ᱾ ᱚᱱᱟ ᱠᱚᱫᱚ ᱛᱟᱭ ᱟᱡᱟᱜ ᱠᱟᱱᱟ ᱥᱮ? ᱦᱳᱭ, ᱦᱳᱭ᱾ ᱥᱟᱦᱟ ᱥᱟᱦᱟ ᱛᱮ᱾ ᱟᱞᱚᱢ ᱦᱚᱨᱚᱵᱚᱨᱚᱜᱼᱟ᱾ ᱟᱞᱚᱢ ᱦᱚᱨᱚᱵᱚᱨᱚᱜᱼᱟ, ᱵᱮᱲᱟ ᱢᱮᱱᱟᱜ ᱜᱮᱭᱟ᱾ ᱟᱨ ᱢᱟᱞᱟ ᱠᱚ ᱦᱟᱱᱮ᱾ ᱵᱟᱝᱟ, ᱵᱟᱝᱟ, ᱚᱱᱟ ᱠᱚᱫᱚ ᱛᱟᱦᱮᱱᱟ᱾ ᱵᱟᱝᱟ, ᱥᱚᱠᱛᱚ ᱫᱚ ᱵᱟᱝ, ᱪᱩᱲᱤ ᱦᱚᱸ ᱛᱟᱦᱮᱸ ᱠᱚᱜᱼᱟ, ᱴᱷᱤᱠ ᱜᱮᱭᱟ᱾ ᱢᱟᱞᱟ ᱫᱚ ᱵᱟᱝᱟ᱾ ᱟᱵᱚ ᱥᱟᱢᱟᱱ ᱚᱱᱟ ᱦᱚᱪᱚ ᱨᱮᱱᱟᱜ ᱠᱟᱛᱷᱟ, ᱪᱩᱲᱤ ᱫᱚ ᱦᱳᱭ᱾ ᱵᱟᱠᱷᱟᱱ ᱯᱟᱹᱴᱤ ᱧᱟᱢ ᱟᱠᱟᱫ ᱠᱷᱟᱱ ᱦᱮᱡ ᱜᱮ ᱵᱟᱭ ᱦᱮᱡ ᱦᱚᱪᱚ᱾ ᱱᱚᱛᱮ ᱥᱟᱦᱟ ᱧᱚᱜ ᱦᱟᱛᱟᱲᱚᱜ ᱢᱮ᱾ ᱟᱯᱮ ᱟᱸᱡᱚᱢ ᱴᱷᱤᱠ ᱵᱤᱱ᱾ ᱚᱱᱟ ᱵᱟᱨ ᱦᱚᱲ ᱛᱮ ᱚᱱᱟ ᱥᱤᱸᱫᱩᱨ ᱨᱟᱠᱟᱵ ᱵᱤᱱ᱾ ᱥᱤᱸᱫᱩᱨ ᱥᱟᱠᱟᱢ᱾ ᱥᱤᱸᱫᱩᱨ ᱥᱟᱠᱟᱢ᱾ ᱢᱤᱫ ᱫᱷᱟᱣ ᱛᱮ, ᱢᱤᱫ ᱫᱷᱟᱣ ᱛᱮ᱾ ᱵᱟᱱᱟ ᱦᱚᱲ᱾ ᱜᱩᱸᱜᱩᱫ ᱵᱤᱱ ᱵᱟᱱᱟ ᱦᱚᱲ᱾ ᱵᱟᱱᱟ ᱦᱚᱲ᱾ ᱵᱟᱱᱟ ᱦᱚᱲ ᱥᱟᱵ ᱵᱤᱱ᱾ ᱢᱩᱪᱟᱹᱫ, ᱢᱩᱪᱟᱹᱫ᱾ ᱢᱩᱪᱟᱹᱫ, ᱢᱩᱪᱟᱹᱫ᱾ ᱟᱞᱚᱵᱤᱱ ᱚᱲᱮᱡᱟ, ᱦᱳᱭ᱾ ᱨᱟᱠᱟᱵ ᱵᱤᱱ᱾ ᱵᱷᱤᱛᱨᱤ ᱨᱮᱫᱚ ᱟᱞᱚᱵᱤᱱ ᱚᱲᱮᱡᱟ᱾ ᱟᱞᱚᱵᱤᱱ ᱚᱲᱮᱡᱟ᱾ ᱢᱟᱱᱮ ᱱᱤᱛᱚᱜ ᱟᱹᱵᱤᱱ ᱱᱤᱛᱚᱜ ᱫᱚ ᱟᱞᱚᱵᱤᱱ ᱚᱲᱮᱡᱟ, ᱦᱟᱯᱮ, ᱯᱮ ᱫᱷᱟᱣ ᱚᱱᱟ ᱤᱭᱟᱹ ᱞᱚᱴᱟ ᱫᱟᱜ ᱵᱤᱱ ᱢᱮᱱ ᱦᱚᱪᱚ ᱵᱤᱱ ᱢᱟ᱾ ᱦᱟᱯᱮ, ᱦᱟᱯᱮ᱾ ᱟᱹᱵᱤᱱ ᱦᱟᱸᱜ ᱞᱮᱸᱜᱟ ᱛᱤ ᱛᱮ ᱥᱟᱵ ᱴᱟᱨᱦᱟᱣ ᱵᱤᱱ, ᱡᱚᱡᱚᱢ ᱛᱤ ᱛᱮᱫᱚ ᱥᱤᱸᱫᱩᱨ ᱨᱟᱠᱟᱵ ᱵᱤᱱ᱾ ᱱᱚᱣᱟ ᱥᱟᱵ ᱵᱤᱱ, ᱱᱚᱝᱠᱟ ᱥᱤᱸᱫᱩᱨ ᱦᱟᱸᱜ ᱥᱟᱵ᱾ ᱯᱮ ᱫᱷᱟᱣ ᱞᱚᱴᱟ ᱫᱟᱜ ᱨᱮ ᱞᱚᱴᱟ ᱫᱟᱜ ᱨᱮ ᱧᱩᱨ ᱟᱵᱤᱱ᱾ ᱦᱟᱯᱮ, ᱦᱟᱯᱮ, ᱦᱟᱯᱮ᱾ ᱵᱟᱝ, ᱵᱟᱝ, ᱚᱱᱟ ᱨᱚᱲ ᱞᱟᱹᱭ ᱧᱚᱜ ᱟᱹᱠᱤᱱ ᱢᱟ᱾ ᱨᱚᱲ ᱵᱤᱱ, ᱟᱸᱡᱚᱢ ᱢᱟᱠᱚ ᱦᱚᱲ᱾ ᱟᱸᱡᱚᱢ ᱪᱟᱵᱟ ᱞᱮᱵᱤᱱ᱾ ᱟᱨ ᱚᱸᱰᱮ ᱜᱮ ᱱᱟᱦᱟᱜ, ᱚᱸᱰᱮ ᱜᱮ ᱧᱩᱨ ᱡᱚᱠᱷᱮᱡ ᱜᱮ ᱚᱸᱰᱮ ᱜᱮ ᱨᱚᱲ ᱦᱩᱭ ᱟᱵᱤᱱᱟ᱾ ᱵᱩᱡᱷᱟᱹᱣ, ᱟᱹᱞᱤᱧ ᱫᱚ ᱛᱮᱦᱮᱧ ᱠᱷᱚᱱᱟᱜ ᱢᱟᱹᱡᱷᱤ ᱢᱚᱬᱮ ᱦᱚᱲ ᱥᱟᱢᱟᱝ ᱨᱮ ᱫᱷᱚᱨᱚᱢ ᱟᱠᱷᱲᱟ ᱨᱮ ᱛᱟᱞᱟᱨᱮ ᱛᱮᱦᱮᱧ ᱱᱚᱣᱟ ᱞᱤᱧ ᱱᱚᱰᱮ ᱮᱠᱨᱟᱱ ᱞᱤᱧ ᱮᱢᱟ ᱡᱮ ᱟᱹᱞᱤᱧ ᱫᱚ ᱱᱚᱣᱟ ᱡᱤᱵᱚᱱ ᱨᱮᱫᱚ ᱟᱹᱞᱤᱧ ᱫᱚ ᱛᱤᱥ ᱦᱚᱸ ᱵᱟᱹᱞᱤᱧ ᱟᱹᱞᱤᱧᱚᱜᱼᱟ, ᱟᱹᱞᱤᱧ ᱫᱚ ᱵᱟᱹᱞᱤᱧ ᱧᱟᱯᱟᱢᱟ, ᱵᱟᱹᱞᱤᱧ ᱤᱭᱟᱹ ᱩᱛᱟᱹᱨ, ᱵᱟᱯᱟᱜ ᱠᱟᱱᱟᱞᱤᱧ, ᱥᱟᱠᱟᱢ ᱛᱮᱜᱮ ᱞᱤᱧ ᱪᱷᱤᱰᱟᱹᱣᱮᱜᱼᱟ᱾ ᱦᱳᱭ᱾ ᱢᱚᱬᱮ ᱦᱚᱲ ᱥᱟᱢᱟᱝ ᱨᱮ᱾ ᱢᱮᱱ ᱪᱟᱵᱟᱭᱟ, ᱯᱮ ᱫᱷᱟᱣ ᱧᱩᱨ ᱤᱭᱟᱹ ᱠᱟᱛᱮ, ᱛᱟᱨᱯᱚᱨᱮ ᱞᱮ ᱢᱮᱱᱟ, ᱢᱟ ᱚᱰᱚᱠ ᱵᱤᱱ᱾ ᱪᱩᱯᱤ ᱥᱮᱫ ᱵᱤᱱ ᱥᱟᱵ ᱠᱮᱜᱼᱟ, ᱦᱟᱹᱱᱤ ᱢᱤᱫᱴᱟᱝ ᱤᱭᱟᱹ ᱯᱟᱦᱴᱟ ᱟᱨ ᱱᱟᱹᱭ ᱢᱤᱫᱴᱟᱝ ᱯᱟᱦᱴᱟ, ᱮᱱᱠᱷᱟᱱ ᱚᱱᱟ ᱵᱤᱱ ᱚᱨ ᱚᱲᱮᱡ ᱠᱮᱜᱼᱟ᱾ ᱛᱟᱞᱟᱛᱮ ᱱᱚᱝᱠᱟ ᱪᱤᱨᱟᱹ ᱦᱟᱹᱴᱤᱧ ᱵᱤᱱ᱾ ᱪᱤᱨᱟᱹ ᱦᱟᱹᱴᱤᱧ ᱠᱟᱛᱮ ᱚᱱᱟ ᱵᱤᱱ ᱱᱚᱰᱮ ᱫᱚᱦᱚ ᱜᱤᱰᱤ ᱦᱚᱴᱚ ᱠᱟᱜᱼᱟ ᱵᱤᱱ ᱞᱚᱴᱟ᱾ ᱛᱟᱨᱯᱚᱨᱮ ᱞᱚᱴᱟ ᱫᱟᱜ ᱟᱢᱮᱢ ᱵᱟᱹᱜᱤ ᱠᱟᱱᱟ, ᱟᱢ ᱞᱮᱸᱜᱟ ᱡᱟᱸᱜᱟ ᱛᱮ ᱚᱱᱟᱢ ᱠᱚᱞᱥᱟ ᱜᱤᱰᱤ ᱠᱟᱜᱼᱟ᱾ ᱟᱢᱟᱜ ᱜᱚᱨᱟᱢ ᱨᱮ ᱦᱤᱡᱩᱜ ᱠᱟᱱᱟ, ᱟᱯᱮ ᱟᱹᱛᱩ ᱨᱮ ᱦᱤᱡᱩᱜ ᱠᱟᱱᱟ, ᱚᱱᱟᱛᱮ ᱟᱢᱟᱜ ᱞᱮᱸᱜᱟ ᱡᱟᱸᱜᱟ ᱛᱮ ᱱᱚᱣᱟ ᱠᱚᱞᱥᱟ ᱤᱭᱟᱹᱭᱟᱢ, ᱢᱟᱱᱮ ᱵᱷᱤᱸᱫᱟᱹᱲᱟᱢ᱾ ᱦᱳᱭ, ᱫᱩᱲᱩᱡᱟᱢ᱾ ᱢᱟ, ᱥᱟᱦᱟ ᱧᱚᱜ ᱵᱤᱱ, ᱱᱚᱛᱮ ᱫᱚ ᱥᱟᱦᱟ ᱧᱚᱜᱚᱜ ᱢᱟ, ᱟᱨ ᱚᱸᱰᱮ ᱤᱭᱟᱹ ᱵᱤᱱ, ᱞᱚᱴᱟ ᱫᱟᱜ ᱛᱮᱵᱤᱱ ᱧᱮᱞᱚᱜᱼᱟ᱾ ᱟᱨ ᱨᱚᱲ ᱵᱤᱱ ᱟᱸᱡᱚᱢ ᱢᱟ᱾ ᱥᱟᱠᱟᱢ ᱞᱤᱧ ᱪᱤᱨᱟᱹᱭᱮᱫᱼᱟ᱾ ᱟᱨ ᱱᱚᱣᱟ ᱡᱤᱵᱚᱱ ᱨᱮᱫᱚ ᱟᱹᱞᱤᱧ ᱫᱚ ᱵᱟᱹᱞᱤᱧ ᱢᱟ, ᱤᱭᱟᱹ, ᱪᱩᱯᱤ ᱦᱟᱹᱱᱤ ᱦᱟᱱᱟ ᱢᱤᱫ ᱪᱩᱯᱤ᱾ ᱡᱚᱡᱚᱢ ᱛᱤ ᱛᱮ ᱟᱢ ᱦᱚᱸ ᱥᱟᱵ ᱢᱮ᱾ ᱱᱚᱰᱮ ᱛᱟᱞᱟ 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 ᱪᱤᱨᱟᱹᱭ᱾ ᱟᱞᱟ ᱦᱚᱸ᱾ ᱫᱚᱦᱚᱭ ᱵᱤᱱ, ᱟᱢ ᱚᱛ ᱨᱮ ᱞᱮᱵᱮᱫ ᱵᱷᱤᱸᱫᱟᱹᱲ ᱢᱮ᱾ ᱦᱚᱲ ᱠᱚᱠᱚ ᱤᱭᱟᱹ ᱱᱟ ᱛᱚ, ᱡᱩᱜᱟᱹᱲ ᱮᱱᱟ ᱛᱚ, ᱦᱟᱱᱛᱮ ᱱᱟᱛᱮ᱾ ᱟᱠᱚᱨᱮᱱ ᱦᱟᱱᱛᱮ ᱪᱟᱞᱟᱣ ᱩᱛᱟᱹᱨᱚᱜ ᱯᱮ᱾ ᱠᱚᱭᱚᱜ ᱨᱩᱣᱟᱹᱲ ᱠᱚ ᱵᱟᱝᱟ, ᱫᱟᱹᱲ ᱩᱛᱟᱹᱨ ᱢᱮ ᱛᱟᱞᱟᱝ, ᱫᱟᱹᱲ ᱢᱮ᱾ ᱢᱟ, ᱢᱟ᱾ ᱟᱡ ᱢᱟᱲᱟᱝ ᱠᱚᱸᱰᱮᱞ ᱦᱚᱪᱚᱭ ᱵᱤᱱ᱾ ᱟᱡ ᱢᱟᱲᱟᱝ᱾ ᱢᱟ, ᱢᱟ, ᱢᱟ᱾ ᱠᱟᱴᱠᱟ ᱛᱷᱤᱭᱟᱹ ᱠᱚᱸᱰᱮᱞ ᱢᱮ᱾ ᱟᱢ ᱠᱚᱸᱰᱮᱞ ᱢᱮ᱾ ᱵᱟᱥ᱾ ᱡᱟᱦᱟᱸ ᱞᱮᱠᱟ ᱫᱚ ᱱᱚᱣᱟ ᱵᱷᱤᱰᱤᱭᱳ ᱯᱩᱨᱟᱹ ᱯᱮ ᱧᱮᱞ ᱠᱮᱜᱼᱟ, ᱡᱮ ᱢᱤᱫᱴᱤᱡ ᱠᱚᱲᱟ ᱟᱨ ᱢᱤᱫᱴᱤᱡ ᱠᱩᱲᱤ ᱠᱚ ᱥᱟᱠᱟᱢ ᱠᱚ ᱚᱲᱮᱡ ᱦᱚᱪᱚ ᱠᱮᱫ ᱠᱤᱱᱟ ᱥᱮ ᱫᱷᱚᱨᱚᱢ ᱞᱚᱴᱟ ᱫᱟᱜ ᱠᱚ ᱛᱷᱟᱹᱭᱟᱹ ᱦᱚᱪᱚ ᱠᱮᱫ ᱠᱤᱱᱟ᱾ ᱟᱫᱚ ᱱᱩᱭ ᱜᱚᱢᱠᱮ ᱴᱟᱜ ᱦᱚᱸᱭ ᱞᱟᱹᱭ ᱦᱚᱪᱚᱭᱮᱫᱼᱟ ᱡᱮ ᱵᱟᱝᱟ, ᱡᱟᱦᱟᱸᱭ ᱫᱚ ᱴᱨᱮᱱᱰ ᱚᱯᱷ ᱥᱟᱱᱛᱟᱞ ᱨᱤᱱᱤᱡ ᱚᱱᱟᱨ ᱠᱟᱱᱟᱭ, ᱡᱮ ᱞᱟᱹᱭ ᱦᱚᱪᱚᱭᱮᱫᱼᱟ ᱡᱮ ᱵᱟᱝᱟ, ᱱᱚᱜᱼᱚ ᱱᱟ ᱠᱚ ᱠᱷᱟᱹᱛᱤᱨ ᱜᱮ ᱥᱟᱞᱠᱷᱟᱱ ᱢᱩᱨᱢᱩ ᱫᱚ ᱟᱵᱚᱨᱤᱱ ᱢᱟᱹᱡᱷᱤ ᱠᱚ ᱫᱚ ᱵᱩᱞ ᱢᱟᱛᱟᱞ ᱢᱟᱹᱡᱷᱤ ᱢᱮᱱᱛᱮ ᱢᱮᱛᱟ ᱟᱠᱚ ᱠᱟᱱᱟ᱾ ᱟᱫᱚ ᱱᱚᱣᱟ ᱠᱟᱛᱷᱟ ᱨᱮ ᱦᱟᱸᱜ ᱢᱟᱱᱮ ᱚᱱᱠᱟ ᱟᱯᱚᱛᱛᱤ ᱢᱟ ᱡᱟᱦᱟᱱᱟᱜ ᱵᱟᱹᱱᱩᱜ ᱟᱠᱟᱫᱼᱟ᱾ ᱟᱫᱚ ᱱᱚᱣᱟ ᱫᱚ ᱦᱩᱭ ᱫᱟᱲᱮᱭᱟᱜᱼᱟ ᱟᱵᱚ ᱥᱮᱫᱟᱭ ᱠᱷᱚᱱ ᱢᱤᱫᱴᱤᱡ ᱠᱟᱞᱪᱟᱨ ᱠᱟᱱ ᱛᱟᱵᱚᱱᱟ, ᱡᱟᱦᱟᱸ ᱫᱚ ᱟᱵᱚ ᱫᱚ, ᱡᱟᱦᱟᱸ ᱫᱚ ᱪᱷᱟᱹᱛᱤᱠ ᱠᱚᱣᱟᱜ ᱫᱚᱯᱮ ᱵᱟᱲᱟᱭ ᱜᱮᱭᱟ ᱡᱮ ᱵᱟᱝ ᱠᱳᱨᱴ ᱨᱮᱠᱚ ᱦᱟᱛᱟᱣᱟ ᱰᱤᱵᱷᱳᱨᱥ᱾ ᱥᱟᱱᱛᱟᱲ ᱫᱚ ᱡᱮ ᱵᱟᱝᱟ ᱰᱤᱵᱷᱳᱨᱥ ᱧᱩᱛᱩᱢ ᱛᱮᱫᱚ ᱱᱚᱣᱟ ᱥᱟᱠᱟᱢ ᱠᱚ ᱚᱲᱮᱡ ᱦᱚᱪᱚ ᱠᱚᱣᱟ ᱥᱮ ᱫᱷᱚᱨᱚᱢ ᱞᱚᱴᱟ ᱫᱟᱜ ᱠᱚ ᱛᱷᱟᱹᱭᱟᱹ ᱦᱚᱪᱚ ᱠᱚᱣᱟ᱾ ᱟᱫᱚ ᱱᱚᱣᱟ ᱠᱟᱞᱪᱟᱨ ᱫᱚ ᱟᱵᱚᱣᱟᱜ ᱥᱮᱫᱟᱭ ᱠᱷᱚᱱᱟᱜ ᱢᱮᱱᱟᱜ ᱟᱠᱟᱫᱼᱟ᱾ ᱮᱱᱠᱷᱟᱱ ᱫᱚ ᱱᱚᱣᱟ ᱫᱚ ᱟᱹᱛᱩ ᱦᱚᱲ ᱥᱟᱢᱱᱟ ᱨᱮ ᱢᱤᱫᱴᱤᱡ ᱡᱟᱦᱟᱸ ᱞᱮᱠᱟ ᱫᱚ ᱥᱟᱹᱠᱷᱤ ᱥᱚᱵᱷᱟ ᱠᱟᱛᱮ ᱢᱟᱲᱟᱝ ᱫᱷᱚᱨᱚᱢ ᱞᱚᱴᱟ ᱫᱟᱜ ᱫᱚᱲᱚᱢ ᱟᱛᱮ ᱩᱱᱤ ᱠᱩᱲᱤ ᱠᱚ ᱥᱚᱯᱚᱛ ᱠᱚ ᱡᱚᱢ ᱦᱚᱪᱚ ᱠᱟᱭᱟ, ᱡᱟᱦᱟᱸ ᱞᱮᱠᱟ ᱱᱟᱜ ᱯᱨᱚᱛᱷᱚᱢ ᱵᱟᱯᱞᱟᱜ ᱢᱟᱲᱟᱝ ᱨᱮ᱾ ᱮᱱᱠᱷᱟᱱ ᱫᱚ ᱱᱤᱛᱚᱜ ᱚᱱᱟ ᱫᱷᱚᱨᱚᱢ ᱞᱚᱴᱟ ᱫᱟᱜ ᱫᱚᱦᱚ ᱠᱟᱛᱮᱱ ᱜᱮ, ᱢᱟᱱᱮ ᱠᱟᱛᱷᱟ ᱫᱚ ᱱᱚᱝᱠᱟᱜ ᱠᱟᱱᱟ ᱡᱮ ᱵᱟᱝᱟ, ᱚᱱᱟ ᱡᱟᱦᱟᱸ ᱟᱡ ᱥᱟᱹᱠᱷᱤ ᱥᱚᱯᱚᱛ ᱥᱮ ᱡᱟᱦᱟᱱᱟᱜ ᱜᱮ ᱦᱟᱛᱟᱣ ᱞᱟᱜᱼᱟᱭ ᱱᱟᱦᱟᱜ, ᱟᱡ ᱚᱱᱟ ᱡᱤᱱᱤᱥ ᱟᱡ ᱵᱟᱭ ᱯᱟᱞᱚᱱ ᱟᱠᱟᱫᱼᱟ ᱥᱮ ᱢᱟᱲᱟᱝ ᱵᱟᱭ ᱯᱟᱞᱚᱱ ᱛᱮ ᱚᱱᱟ ᱡᱟᱦᱟᱸ ᱡᱤᱱᱤᱥ ᱛᱮ ᱟᱡ ᱥᱚᱯᱚᱛ ᱮ ᱡᱚᱢ ᱞᱟᱜᱼᱟ, ᱚᱱᱟᱭ ᱛᱷᱟᱹᱭᱟᱹ ᱜᱤᱰᱤ ᱠᱟᱜᱼᱟ᱾ ᱠᱟᱛᱷᱟ ᱫᱚ ᱱᱚᱝᱠᱟᱜ ᱠᱟᱱᱟ᱾ ᱟᱨ ᱱᱚᱣᱟ ᱟᱫᱷᱟᱨ ᱛᱮᱜᱮ ᱵᱚᱫᱷᱚᱭ, ᱠᱚᱱᱯᱷᱟᱨᱢ ᱫᱚ ᱵᱟᱹᱧ ᱵᱟᱰᱟᱭᱟ, ᱛᱚ ᱱᱚᱣᱟ ᱟᱫᱷᱟᱨ ᱛᱮᱜᱮ ᱵᱚᱫᱷᱚᱭ ᱞᱚᱴᱟ ᱫᱟᱜ ᱫᱚᱠᱚ ᱛᱷᱟᱹᱭᱟᱹ ᱦᱚᱪᱚ ᱠᱚᱣᱟ, ᱡᱮ ᱵᱟᱝᱟ ᱡᱟᱦᱟᱸ ᱛᱤᱱᱟᱹᱜ ᱠᱚ ᱰᱤᱵᱷᱳᱨᱥ ᱦᱩᱭᱩᱜ ᱛᱟᱠᱚᱣᱟ ᱥᱮ ᱥᱟᱠᱟᱢ ᱚᱲᱮᱡ ᱦᱩᱭᱩᱜ ᱛᱟᱠᱚᱣᱟ ᱟᱵᱚ ᱥᱟᱱᱛᱟᱲ ᱨᱮ᱾ ᱟᱫᱚ ᱱᱚᱣᱟ ᱨᱮᱢᱟ ᱚᱱᱠᱟ ᱡᱟᱦᱟᱱᱟᱜ ᱠᱷᱟᱨᱟᱯ ᱵᱟᱹᱱᱩᱜ ᱠᱟᱜᱼᱟ᱾ ᱟᱫᱚ ᱱᱩᱭ ᱜᱚᱢᱠᱮ ᱞᱟᱹᱭ ᱦᱚᱪᱚᱭᱮᱫᱼᱟ ᱡᱮ ᱵᱟᱝᱟ ᱱᱚᱣᱟ ᱠᱷᱟᱹᱛᱤᱨ ᱜᱮ ᱥᱟᱞᱠᱷᱟᱱ ᱢᱩᱨᱢᱩᱭ ᱢᱮᱛᱟ ᱠᱚᱣᱟ ᱡᱮ ᱵᱟᱝᱟ ᱵᱩᱞ ᱢᱟᱛᱟᱞ ᱢᱟᱹᱡᱷᱤ᱾ ᱟᱫᱚ ᱡᱩᱫᱤ ᱱᱚᱣᱟ ᱠᱷᱟᱹᱛᱤᱨᱮ ᱢᱮᱛᱟ ᱟᱠᱚ ᱠᱟᱱᱟ ᱵᱩᱞ ᱢᱟᱛᱟᱞ ᱢᱟᱹᱡᱷᱤ, ᱮᱱᱠᱷᱟᱱ ᱫᱚ ᱱᱚᱣᱟ ᱫᱚ ᱥᱟᱞᱠᱷᱟᱱ ᱢᱩᱨᱢᱩᱣᱟᱜ ᱫᱚ ᱱᱚᱣᱟ ᱫᱚ ᱵᱷᱩᱞ ᱩᱭᱦᱟᱹᱨ ᱠᱟᱱ ᱛᱟᱭᱟ᱾ ᱪᱮᱫᱟᱜ ᱥᱮ ᱟᱵᱚ ᱥᱟᱱᱛᱟᱲ ᱫᱚ ᱡᱮ ᱵᱟᱝᱟ ᱪᱷᱟᱹᱛᱤᱠ ᱞᱮᱠᱟ ᱠᱳᱨᱴ ᱨᱮ ᱵᱟᱵᱚ ᱵᱟᱯᱞᱟᱜ ᱠᱟᱱᱟ, ᱱᱮᱛᱟᱨ ᱫᱚᱠᱚ ᱵᱟᱯᱞᱟᱜ ᱠᱟᱱᱟ᱾ ᱡᱟᱦᱟᱸ ᱫᱷᱚᱨᱚᱢ ᱤᱫᱤ ᱠᱟᱛᱮ ᱥᱮ ᱟᱵᱚᱣᱟᱜ ᱢᱚᱬᱮ ᱦᱚᱲ ᱵᱟᱹᱨᱭᱟᱹᱛ ᱟᱛᱮᱫ ᱥᱮ ᱨᱟᱹᱦᱤ ᱪᱟᱹᱣᱰᱟᱹᱞ ᱟᱛᱮᱫ ᱡᱟᱦᱟᱸ ᱵᱚᱱ ᱵᱟᱯᱞᱟᱜᱼᱟ, ᱚᱱᱟ ᱵᱟᱯᱞᱟ ᱫᱚ ᱱᱚᱣᱟ ᱟᱫᱷᱟᱨ ᱛᱮᱜᱮ ᱦᱩᱭᱩᱜᱼᱟ᱾ ᱟᱨ ᱚᱱᱟ ᱨᱮᱱᱟᱜ ᱰᱤᱵᱷᱳᱨᱥ ᱦᱚᱸ ᱱᱚᱣᱟ ᱟᱫᱷᱟᱨ ᱛᱮᱜᱮ ᱦᱩᱭᱩᱜᱼᱟ᱾ ᱮᱱᱠᱷᱟᱱ ᱫᱚ ᱱᱚᱣᱟ ᱨᱮ ᱵᱟᱹᱲᱤᱡ ᱡᱟᱦᱟᱱᱟᱜ ᱵᱟᱹᱱᱩᱜ ᱠᱟᱜᱼᱟ᱾ ᱟᱨ ᱡᱩᱫᱤ ᱥᱟᱞᱠᱷᱟᱱ ᱢᱩᱨᱢᱩ ᱡᱮ ᱵᱟᱝᱟ ᱯᱟᱹᱨᱥᱤ ᱡᱤᱛᱠᱟᱹᱨᱤᱭᱟᱹ ᱡᱟᱦᱟᱸᱭ ᱵᱚᱱ ᱢᱮᱛᱟᱭ ᱠᱟᱱᱟ, ᱩᱱᱤ ᱡᱩᱫᱤ ᱯᱟᱹᱨᱥᱤ ᱡᱤᱛᱠᱟᱹᱨᱤᱭᱟᱹ ᱨᱮ ᱟᱡᱟᱜ ᱧᱩᱛᱩᱢ ᱢᱤᱫᱴᱤᱡ ᱵᱮᱱᱟᱣ ᱟᱠᱟᱫ ᱟᱭ, ᱡᱟᱭᱦᱳᱠ ᱟᱡᱟᱜ ᱴᱷᱮᱱ ᱢᱮᱱᱟᱜ ᱟᱠᱟᱫ ᱛᱟᱭᱟ ᱚᱱᱟ ᱡᱤᱱᱤᱥ ᱨᱮ, ᱟᱫᱚ ᱚᱱᱟ ᱟᱫᱷᱟᱨ ᱛᱮ ᱡᱩᱫᱤ ᱥᱟᱱᱛᱟᱲᱟᱜ ᱡᱚᱛᱚᱱᱟᱜ ᱠᱟᱹᱢᱤ ᱨᱮ ᱡᱩᱫᱤ ᱩᱱᱤ ᱵᱟᱫᱷᱟ ᱮᱢ ᱥᱟᱱᱟᱭᱮᱭᱟ, ᱮᱱᱠᱷᱟᱱ ᱫᱚ ᱱᱚᱣᱟ ᱫᱚ ᱵᱷᱩᱞ ᱡᱤᱱᱤᱥ ᱠᱟᱱᱟ ᱥᱮ᱾ ᱡᱮ ᱵᱟᱝᱠᱷᱟᱱ ᱥᱟᱞᱠᱷᱟᱱ ᱢᱩᱨᱢᱩᱭ ᱞᱟᱹᱭ ᱢᱟ ᱡᱮ ᱵᱟᱝᱟ ᱥᱟᱱᱛᱟᱲᱟᱜ ᱰᱤᱵᱷᱳᱨᱥ ᱚᱠᱟ ᱞᱮᱠᱟᱛᱮ ᱦᱩᱭ ᱫᱚᱨᱠᱟᱨ, ᱡᱚᱵᱠᱤ ᱟᱵᱚ ᱵᱟᱯᱞᱟ ᱜᱮ ᱠᱳᱨᱴ ᱢᱮᱨᱮᱡᱽ ᱵᱟᱵᱚ ᱵᱟᱯᱞᱟᱜ ᱠᱟᱱᱟ, ᱮᱱᱠᱷᱟᱱ ᱫᱚ ᱰᱤᱵᱷᱳᱨᱥ ᱫᱚ ᱟᱫᱚ ᱠᱳᱨᱴ ᱨᱮ ᱥᱮᱱ ᱠᱟᱛᱮ ᱛᱷᱚᱲᱤᱢ ᱨᱟᱜᱟ ᱡᱮ ᱵᱚᱭᱦᱟ ᱰᱤᱵᱷᱳᱨᱥ ᱯᱮᱯᱟᱨ ᱩᱰᱩᱠ ᱟᱹᱞᱤᱧ ᱯᱮ, ᱥᱟᱭᱤᱱ ᱟᱹᱞᱤᱧ, ᱰᱤᱵᱷᱳᱨᱥ ᱞᱤᱧ ᱦᱟᱛᱟᱣᱟ᱾ ᱟᱵᱚᱣᱟᱜ ᱵᱟᱯᱞᱟ ᱜᱮ ᱚᱱᱟ ᱟᱫᱷᱟᱨ ᱛᱮ ᱵᱟᱭ ᱦᱩᱭ ᱠᱟᱱᱟ᱾ ᱛᱚ ᱱᱚᱣᱟ ᱫᱚ ᱡᱟᱦᱟᱸ ᱞᱮᱠᱟ ᱴᱨᱮᱱᱰ ᱚᱯᱷ ᱥᱟᱱᱛᱟᱞ ᱫᱚ ᱦᱟᱸᱜ ᱩᱱᱤ ᱫᱚ ᱡᱟᱦᱟᱸ ᱵᱷᱤᱰᱤᱭᱳ ᱱᱚᱣᱟ ᱮᱠᱥᱯᱞᱮᱱ ᱟᱠᱟᱫ, ᱚᱱᱟ ᱟᱫᱷᱟᱨ ᱛᱮᱜᱮᱧ ᱢᱮᱱᱮᱫᱼᱟ ᱡᱮ ᱵᱟᱝᱟ ᱥᱟᱞᱠᱷᱟᱱ ᱢᱩᱨᱢᱩ ᱡᱟᱦᱟᱸ ᱱᱚᱣᱟ ᱡᱤᱱᱤᱥ ᱨᱮ ᱩᱭᱦᱟᱹᱨᱮᱜᱼᱟᱭ, ᱛᱚ ᱚᱱᱟ ᱫᱚ ᱵᱷᱩᱞ ᱩᱭᱦᱟᱹᱨ ᱠᱟᱱᱟ᱾ ᱪᱮᱫᱟᱜ ᱥᱮ ᱰᱤᱵᱷᱳᱨᱥ ᱫᱚ ᱡᱩᱫᱤ ᱱᱚᱝᱠᱟ ᱵᱟᱭ ᱦᱩᱭᱩᱜ ᱠᱷᱟᱱ ᱫᱚ ᱥᱟᱞᱠᱷᱟᱱ ᱢᱩᱨᱢᱩᱭ ᱞᱟᱹᱭ ᱢᱟ, ᱟᱵᱚ ᱥᱟᱱᱛᱟᱲ ᱵᱷᱤᱛᱤᱨ ᱨᱮ ᱡᱩᱫᱤ ᱥᱟᱨ ᱥᱟᱹᱜᱩᱱ ᱵᱟᱯᱞᱟ ᱛᱮ ᱡᱟᱦᱟᱸ ᱞᱮᱠᱟ ᱠᱚ ᱵᱟᱯᱞᱟᱜ ᱠᱟᱱᱟ, ᱚᱱᱟ ᱨᱮᱱᱟᱜ ᱰᱤᱵᱷᱳᱨᱥ ᱨᱮᱱᱟᱜ ᱢᱟᱱᱮ ᱩᱪᱤᱛ ᱡᱤᱱᱤᱥ ᱪᱮᱫ ᱠᱟᱱᱟ? ᱛᱚ ᱱᱚᱣᱟ ᱡᱤᱱᱤᱥ ᱦᱚᱸᱛᱚ ᱵᱟᱭ ᱞᱟᱹᱭᱟ᱾ ᱟᱫᱚ ᱨᱚᱲ ᱜᱤᱰᱤ ᱨᱚᱲ ᱡᱮ ᱵᱟᱝᱟ ᱢᱤᱫᱴᱤᱡ ᱡᱤᱱᱤᱥ ᱨᱮ ᱟᱢ ᱵᱮᱥᱮᱢ ᱠᱟᱹᱢᱤ ᱠᱟᱜᱼᱟ, ᱢᱤᱫᱴᱮᱱ ᱯᱨᱚᱛᱮᱠ ᱡᱤᱱᱤᱥ ᱨᱮᱜᱮ ᱵᱟᱫᱷᱟᱢ ᱮᱢᱟ, ᱚᱱᱠᱟᱱ ᱡᱤᱱᱤᱥ ᱫᱚ ᱢᱤᱫ ᱦᱤᱥᱟᱹᱵ ᱛᱮᱫᱚ ᱠᱷᱟᱨᱟᱯ ᱡᱤᱱᱤᱥ ᱠᱟᱱᱟ᱾ ᱟᱫᱚ ᱱᱚᱣᱟ ᱤᱫᱤ ᱠᱟᱛᱮ ᱟᱯᱮᱭᱟᱜ ᱪᱮᱫ ᱨᱟᱭ ᱛᱟᱯᱮ ᱡᱮ ᱵᱟᱝᱟ ᱥᱟᱠᱟᱢ ᱚᱲᱮᱡ ᱫᱚ ᱟᱵᱚ ᱪᱮᱫ ᱠᱷᱟᱹᱛᱤᱨ ᱦᱩᱭᱩᱜ ᱛᱟᱵᱚᱱᱟ, ᱥᱮ ᱱᱚᱣᱟ ᱡᱟᱦᱟᱸ ᱥᱟᱠᱟᱢ ᱚᱲᱮᱡ ᱦᱩᱭᱩᱜ ᱛᱟᱵᱚᱱᱟ ᱱᱚᱣᱟ ᱫᱚ ᱩᱪᱤᱛᱟ ᱥᱮ ᱵᱟᱝ ᱩᱪᱤᱛᱟ? ᱛᱚ ᱡᱟᱦᱟᱱᱟᱜ ᱜᱮ ᱟᱯᱮᱭᱟᱜ ᱨᱟᱭ ᱱᱟᱦᱟᱜ ᱛᱟᱦᱮᱱᱟ, ᱛᱚ ᱵᱷᱤᱰᱤᱭᱳ ᱨᱮ ᱠᱚᱢᱮᱱᱴ ᱠᱟᱛᱮ ᱱᱤᱦᱟᱹᱛᱤ ᱯᱮ ᱞᱟᱹᱭᱟ᱾ ᱛᱚ ᱱᱤᱭᱟᱹ ᱵᱷᱤᱰᱤᱭᱳ ᱨᱮᱫᱚ ᱱᱤᱝᱠᱟᱹ ᱜᱮ ᱛᱟᱦᱚᱞᱮ, ᱟᱨ ᱱᱚᱝᱠᱟ ᱜᱮᱵᱚᱱ ᱧᱟᱯᱟᱢᱟ ᱱᱮᱠᱥᱴ ᱵᱷᱤᱰᱤᱭᱳ ᱨᱮ᱾